ᱟᱠᱟᱥᱵᱟᱱᱤ ᱠᱳᱞᱠᱟᱛᱟ᱾ ᱮᱦᱚᱵ ᱮᱱᱟ ᱥᱟᱱᱛᱟᱲᱤ ᱟᱠᱷᱲᱟ 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱛᱮᱦᱮᱧ ᱟᱠᱷᱲᱟ ᱨᱮᱭᱟᱜ ᱮᱛᱚᱦᱚᱵ ᱨᱮᱫᱚ ᱵᱚᱱ ᱟᱸᱡᱚᱢ ᱜᱚᱫ ᱞᱮᱜᱮ ᱦᱮᱢᱪᱚᱸᱫᱽᱨᱚ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱤᱠᱟᱹᱨᱤᱭᱟᱹ ᱞᱟᱜᱽᱲᱮ ᱥᱮᱨᱮᱧ᱾ ᱥᱮᱨᱮᱧ ᱨᱮᱫᱚ ᱢᱮᱱᱟᱜ ᱠᱤᱱᱟ ᱥᱩᱨᱚᱫᱷᱚᱱᱤ ᱢᱟᱱᱰᱤ ᱟᱨ ᱥᱩᱱᱫᱚᱨᱤ ᱢᱩᱨᱢᱩ᱾ ᱟᱯᱟᱱ ᱟᱯᱟᱱ ᱠᱟᱛᱷᱟ ᱛᱮ ᱵᱟᱝᱟᱱᱤ ᱡᱟᱝ ᱛᱟᱞᱟᱛᱮ, ᱵᱟᱝᱟᱱᱤ ᱡᱟᱝ ᱛᱟᱞᱟᱛᱮ, ᱱᱟᱭ ᱜᱟᱰᱟ ᱵᱮᱱᱟᱣ ᱟᱠᱟᱱ ᱨᱮ ᱫᱟᱭᱟ ᱜᱮ, ᱱᱟᱭ ᱜᱟᱰᱟ ᱵᱮᱱᱟᱣ ᱟᱠᱟᱱ ᱨᱮ ᱫᱟᱭᱟ ᱜᱮ᱾ ᱦᱮᱢᱪᱚᱸᱫᱽᱨᱚ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱤᱠᱟᱹᱨᱤᱭᱟᱹ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱥᱩᱨᱚᱫᱷᱚᱱᱤ ᱢᱟᱱᱰᱤ ᱟᱨ ᱥᱩᱱᱫᱚᱨᱤ ᱢᱩᱨᱢᱩ᱾ ᱟᱨ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱡᱤᱛᱮᱱᱫᱨᱚᱱᱟᱛᱷ ᱴᱩᱰᱩ᱾ ᱥᱚᱨᱠᱟᱨ ᱫᱚ ᱡᱷᱚᱛᱚᱢ ᱠᱚ ᱵᱮᱜᱚᱨ ᱜᱚᱱᱚᱝ ᱛᱮ ᱠᱳᱵᱷᱤᱰ ᱴᱤᱠᱟᱹᱭ ᱮᱢᱟ ᱟᱠᱚᱣᱟ ᱢᱮᱱᱛᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱢᱮᱱ ᱟᱠᱟᱫᱼᱟ᱾ ᱢᱮᱭᱟᱝ ᱠᱷᱚᱱ ᱜᱮ 18 ᱠᱷᱚᱱ ᱪᱮᱛᱟᱱ ᱩᱢᱮᱨ ᱨᱮᱱ ᱡᱷᱚᱛᱚᱢ ᱜᱮ ᱱᱚᱣᱟ ᱥᱩᱵᱤᱫᱷᱟ ᱠᱚ ᱧᱟᱢᱟ ᱢᱮᱱᱛᱮ ᱢᱟᱱᱚᱛᱟᱱ ᱢᱳᱫᱤ ᱢᱮᱱ ᱟᱠᱟᱫᱼᱟ᱾ ᱠᱳᱨᱳᱱᱟ ᱵᱷᱟᱭᱨᱟᱥ ᱨᱮᱭᱟᱜ ᱟᱹᱨᱩ ᱯᱷᱮᱨᱟᱣ ᱨᱩᱯ ᱵᱟᱲᱦᱟᱣ ᱠᱟᱱ ᱪᱮᱞᱮᱧᱡᱽ ᱢᱩᱠᱟᱹᱵᱤᱞᱟᱹ ᱫᱤᱥᱟᱹ ᱛᱤᱠᱤᱪᱷᱟᱹ ᱠᱟᱹᱴᱷᱟᱹᱢ ᱪᱮᱛᱟᱱ ᱡᱳᱨ ᱮᱢ ᱠᱟᱛᱮ ᱢᱟᱱᱚᱛᱟᱱ ᱢᱳᱫᱤ ᱢᱮᱱ ᱛᱚᱨᱟ ᱠᱮᱫᱼᱟ, ᱟᱛᱩ ᱴᱚᱞᱟ ᱮᱞᱟᱠᱟ ᱨᱮᱦᱚᱸ ᱛᱤᱠᱤᱪᱷᱟᱹ ᱥᱩᱵᱤᱫᱷᱟ ᱥᱮᱴᱮᱨ ᱠᱟᱜ ᱫᱤᱥᱟᱹ ᱱᱮᱴᱣᱟᱨᱠ ᱛᱮᱭᱟᱨ ᱠᱟᱹᱢᱤ ᱪᱟᱹᱞᱩ ᱟᱠᱟᱱᱟ᱾ ᱫᱤᱥᱚᱢ ᱨᱮ ᱫᱤᱱᱟᱹᱢ ᱠᱳᱨᱳᱱᱟ ᱩᱱᱩᱪᱟᱹᱲ ᱟᱨᱦᱚᱸ ᱠᱚᱢ ᱠᱟᱛᱮ 60,753 ᱦᱩᱭ ᱟᱠᱟᱱᱟ᱾ ᱩᱱ ᱚᱠᱛᱮ 97,743 ᱡᱚᱱᱟ ᱠᱳᱨᱳᱱᱟ ᱨᱩᱜᱤ ᱦᱚᱸᱠᱚ ᱯᱷᱟᱹᱨᱭᱟᱹ ᱟᱠᱟᱱᱟ᱾ ᱱᱚᱣᱟ ᱦᱟᱞᱚ ᱞᱮᱛᱟᱲ 37 ᱢᱟᱦᱟ ᱫᱤᱱᱟᱹᱢ ᱠᱳᱨᱳᱱᱟ ᱩᱱᱩᱪᱟᱹᱲ ᱛᱩᱞᱟᱹᱡᱚᱠᱷᱟ ᱯᱷᱟᱹᱨᱭᱟᱹ ᱠᱟᱱ ᱠᱚᱣᱟᱜ ᱞᱮᱠᱷᱟ ᱵᱟᱹᱲᱛᱤᱜ ᱠᱟᱱᱟ᱾ ᱠᱮᱱᱫᱨᱤᱭᱚ ᱦᱚᱲᱢᱚ ᱥᱟᱶᱟᱨ ᱢᱚᱱᱛᱨᱚᱠᱟᱜ ᱮᱱᱟᱝ ᱥᱮᱛᱟᱜᱟᱜ ᱨᱤᱯᱳᱨᱴ ᱨᱮ ᱱᱚᱣᱟ ᱵᱟᱰᱟᱭ ᱟᱠᱟᱱᱟ᱾ ᱫᱤᱥᱚᱢ ᱨᱮ ᱫᱤᱱᱟᱹᱢ ᱠᱳᱨᱳᱱᱟ ᱩᱱᱩᱪᱟᱹᱲ ᱟᱨ ᱛᱤᱠᱤᱪᱷᱟᱹᱜ ᱠᱟᱱ ᱨᱩᱜᱤ ᱠᱚᱣᱟᱜ ᱞᱮᱠᱷᱟ ᱠᱚᱢᱚᱜ ᱠᱟᱱ ᱥᱟᱶ ᱥᱟᱶᱛᱮ ᱯᱷᱟᱹᱨᱭᱟᱹᱜ ᱠᱟᱱ ᱠᱚᱣᱟᱜ ᱞᱮᱠᱷᱟ ᱦᱚᱸ ᱵᱟᱲᱦᱟᱜ ᱠᱟᱱᱟ᱾ ᱦᱚᱲᱢᱚ ᱥᱟᱶᱟᱨ ᱢᱚᱱᱛᱨᱚᱠ ᱰᱚᱜᱚᱨ ᱨᱮ ᱱᱚᱣᱟ ᱵᱟᱰᱟᱭ ᱟᱠᱟᱱᱟ᱾ ᱱᱚᱛᱮ ᱴᱤᱠᱟᱹ ᱦᱟᱛᱟᱣ ᱛᱟᱭᱚᱢ ᱢᱟᱱᱣᱟ ᱦᱟᱜ ᱠᱳᱨᱳᱱᱟ ᱵᱷᱟᱭᱨᱟᱥ ᱫᱟᱨᱟᱭ ᱛᱮ ᱦᱟᱥᱯᱟᱛᱟᱞ ᱨᱮ ᱵᱷᱩᱨᱛᱤ ᱨᱮᱭᱟᱜ ᱟᱸᱥ ᱥᱟᱭᱠᱟᱲᱟ 75 ᱠᱷᱚᱱ 80 ᱥᱟᱭᱦᱤᱸᱥ ᱠᱚᱢ ᱟᱠᱟᱱᱟ ᱢᱮᱱᱛᱮ ᱱᱤᱛᱤ ᱟᱭᱳᱜᱽ ᱨᱮᱱ ᱦᱚᱲᱢᱚ ᱥᱟᱶᱟᱨ ᱥᱚᱦᱮᱫ ᱰᱟᱠᱛᱟᱨ ᱵᱷᱤ ᱠᱮ ᱯᱟᱞ ᱮ ᱢᱮᱱ ᱟᱠᱟᱫᱼᱟ᱾ ᱱᱚᱣᱟ ᱯᱚᱱᱚᱛ ᱨᱮᱦᱚᱸ ᱫᱤᱱᱟᱹᱢ ᱠᱳᱨᱳᱱᱟ ᱩᱱᱩᱪᱟᱹᱲ 3000 ᱞᱟᱛᱟᱨ ᱛᱮ ᱟᱬᱜᱚ ᱟᱠᱟᱱᱟ᱾ ᱜᱩᱨᱚᱜ ᱠᱟᱱ ᱠᱚᱣᱟᱜ ᱞᱮᱠᱷᱟ ᱦᱚᱸ ᱠᱚᱢ ᱟᱠᱟᱱᱟ᱾ ᱯᱟᱨᱚᱢᱮᱱ 24 ᱴᱟᱲᱟᱝ ᱵᱷᱤᱛᱨᱤ ᱨᱮ ᱱᱟᱣᱟ ᱠᱟᱨᱛᱮ 2788 ᱡᱚᱱᱟ ᱠᱳᱨᱳᱱᱟ ᱨᱮᱠᱚ ᱯᱟᱲᱟᱣ ᱟᱠᱟᱱᱟ᱾ ᱩᱱ ᱚᱠᱛᱮ 2112 ᱡᱚᱱᱟ ᱠᱳᱨᱳᱱᱟ ᱨᱩᱜᱤ ᱦᱚᱸᱠᱚ ᱵᱩᱜᱤ ᱟᱠᱟᱱᱟ᱾ ᱱᱩᱠᱩ ᱦᱟᱞᱚ ᱡᱷᱚᱛᱚᱢ ᱨᱮ 14,77,037 ᱡᱚᱱᱟ ᱠᱳᱨᱳᱱᱟ ᱨᱩᱜᱤ ᱢᱩᱫᱽᱨᱮ 14,37,106 ᱡᱚᱱᱟ ᱦᱚᱸᱠᱚ ᱯᱷᱟᱹᱨᱭᱟᱹ ᱟᱠᱟᱱᱟ᱾ ᱦᱚᱞᱟ ᱟᱨᱦᱚᱸ 58 ᱡᱚᱱᱟ ᱠᱳᱨᱳᱱᱟ ᱨᱩᱜᱤᱭᱟᱜ ᱡᱤᱣᱤ ᱵᱟᱹᱛᱤ ᱤᱬᱤᱡ ᱮᱱ ᱨᱮ ᱚᱱᱟ ᱞᱮᱠᱷᱟ ᱦᱚᱸ ᱵᱟᱲᱦᱟᱣ ᱠᱟᱛᱮ 17,240 ᱛᱤᱭᱳᱜ ᱮᱱᱟ᱾ ᱯᱚᱱᱚᱛ ᱦᱚᱲᱢᱚ ᱥᱟᱶᱟᱨ ᱫᱚᱯᱛᱚᱨᱟᱜ ᱦᱚᱞᱟ ᱥᱤᱸᱜᱟᱹᱲᱟᱜ ᱨᱤᱯᱳᱨᱴ ᱨᱮ ᱱᱚᱣᱟ ᱥᱚᱫᱚᱨ ᱟᱠᱟᱱᱟ᱾ ᱢᱮᱱ ᱛᱚᱨᱟ ᱞᱮᱠ ᱠᱟᱱᱟ, ᱩᱱᱩᱪᱟᱹᱲ ᱟᱨ ᱜᱩᱨᱚᱜ ᱠᱟᱱ ᱠᱚᱣᱟᱜ ᱞᱮᱠᱷᱟ ᱞᱮᱠᱟᱛᱮ ᱯᱳᱭᱞᱳ ᱴᱷᱟᱶ ᱨᱮ ᱩᱛᱛᱚᱨ 24 ᱯᱚᱨᱜᱚᱱᱟ ᱟᱨ ᱫᱚᱥᱟᱨ ᱴᱷᱟᱶ ᱨᱮᱫᱚ ᱠᱳᱞᱠᱟᱛᱟ ᱦᱮᱱᱟᱜᱼᱟ᱾ ᱠᱳᱵᱷᱤᱰ-19 ᱴᱤᱠᱟᱹ ᱮᱢᱚᱜ ᱨᱮᱭᱟᱜ 154 ᱢᱟᱦᱟ ᱨᱮ ᱱᱤᱛᱚᱜ ᱦᱟᱹᱵᱤᱡ ᱛᱮ 27 ᱠᱟᱨᱳᱲ ᱠᱷᱚᱱ ᱦᱚᱸ ᱵᱟᱹᱲᱛᱤ ᱢᱟᱱᱣᱟ ᱴᱤᱠᱟᱹ ᱮᱢ ᱟᱠᱟᱣᱟᱫ ᱠᱚᱣᱟ᱾ 18 ᱠᱷᱚᱱ 44 ᱵᱚᱪᱷᱚᱨ ᱩᱢᱮᱨ ᱨᱮᱱ ᱠᱚ ᱢᱩᱫᱽᱨᱮ 19,33,765 ᱡᱚᱱᱟ ᱯᱳᱭᱞᱳ ᱰᱳᱡᱽ ᱟᱨ 77,989 ᱡᱚᱱᱟ ᱫᱚᱥᱟᱨ ᱰᱳᱡᱽ ᱠᱚ ᱧᱟᱢ ᱟᱠᱟᱫᱼᱟ᱾ ᱠᱷᱚᱵᱚᱨ ᱠᱷᱟᱴᱚ ᱢᱟᱪᱷᱟᱛᱮ᱾ ᱯᱚᱱᱚᱛ ᱜᱚᱢᱠᱮ ᱢᱟᱱᱚᱛᱟᱱ ᱡᱚᱜᱽᱫᱤᱯ ᱫᱷᱟᱱᱠᱷᱟᱲ ᱟᱡᱟᱜ ᱫᱤᱞᱞᱤ ᱥᱟᱸᱜᱷᱟᱨ ᱨᱮ ᱦᱚᱞᱟ ᱫᱤᱥᱚᱢ ᱨᱮᱱ Comptroller and Auditor General, CAG, ᱢᱟᱱᱚᱛᱟᱱ ᱜᱤᱨᱤᱥ ᱪᱚᱱᱫᱨᱚ ᱢᱩᱨᱢᱩ ᱥᱟᱶ ᱮ ᱧᱟᱯᱟᱢ ᱞᱮᱱᱟ᱾ ᱚᱱᱟ ᱞᱟᱦᱟ ᱢᱟᱱᱚᱛᱟᱱ ᱫᱷᱚᱱᱠᱚᱲ ᱫᱚ ICCR ᱨᱮᱱ ᱥᱚᱵᱷᱟᱯᱚᱛᱤ ᱟᱨ MP Binoy ᱥᱚᱦᱚᱥᱨᱚ ᱵᱩᱫᱽᱫᱷᱚ ᱥᱟᱶ ᱦᱚᱸᱭ ᱧᱟᱯᱟᱢ ᱞᱮᱱᱟ᱾ ᱱᱚᱱᱫᱤᱜᱨᱟᱢ ᱵᱷᱳᱴ ᱠᱟᱨᱪᱩᱯᱤ ᱢᱟᱢᱞᱟ ᱨᱮᱭᱟᱜ ᱮᱡᱽᱞᱟᱥ ᱵᱚᱫᱚᱞ ᱫᱟᱹᱵᱤ ᱠᱟᱛᱮ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱦᱚᱞᱟ ᱟᱹᱱᱡᱤᱵᱤᱭᱟᱹ ᱢᱟᱨᱯᱷᱚᱛ ᱠᱳᱞᱠᱟᱛᱟ ᱦᱟᱭᱠᱳᱨᱴ ᱨᱮ ᱱᱮᱦᱚᱨ ᱟᱠᱟᱱᱟ᱾ ᱞᱟᱹᱭ ᱛᱚᱨᱟ ᱞᱮᱠ ᱠᱟᱱᱟ, ᱵᱷᱳᱴ ᱞᱮᱠᱷᱟ ᱨᱮ ᱠᱟᱨᱪᱩᱯᱤ ᱞᱟᱹᱞᱤᱥ ᱠᱟᱛᱮ ᱢᱟᱱᱚᱛᱤᱭᱟᱹ ᱵᱮᱱᱟᱨᱡᱤ ᱫᱚ ᱠᱳᱞᱠᱟᱛᱟ ᱦᱟᱭᱠᱳᱨᱴ ᱨᱮ ᱢᱟᱢᱞᱟᱭ ᱫᱟᱭᱮᱨ ᱟᱠᱟᱫᱼᱟ᱾ ᱠᱳᱨᱳᱱᱟ ᱨᱮᱭᱟᱜ ᱢᱩᱦᱤᱢ ᱚᱠᱛᱚ ᱨᱮ ᱟᱫᱷᱟᱨ ᱥᱟᱶ ᱨᱮᱥᱚᱱ ᱠᱟᱨᱰ ᱡᱚᱯᱚᱲ ᱠᱟᱜ ᱠᱟᱹᱢᱤ ᱦᱚᱨᱟ ᱵᱟᱝ ᱥᱟᱹᱛ ᱞᱮᱱᱠᱷᱟᱱ ᱟᱭᱢᱟ ᱢᱟᱱᱣᱟ ᱨᱮᱥᱚᱱ ᱵᱟᱝ ᱠᱚ ᱧᱟᱢᱟ ᱢᱮᱱᱛᱮ ᱯᱚᱱᱚᱛ ᱨᱮᱱ MR dealers association ᱥᱚᱨᱠᱟᱨ ᱴᱷᱮᱱᱮ ᱱᱮᱦᱚᱨ ᱟᱠᱟᱱᱟ᱾ ᱚᱱᱟᱛᱮ ᱱᱤᱛ ᱱᱩᱭᱛᱩ ᱱᱚᱣᱟ ᱵᱤᱫᱷᱤ ᱵᱟᱝ ᱞᱟᱹᱜᱩ ᱤᱫᱤ ᱠᱟᱛᱮ ᱥᱚᱝᱜᱚᱴᱷᱚᱱ ᱨᱮᱱ ᱢᱟᱲᱛᱮ ᱥᱩᱛᱨᱮᱛ ᱱᱤᱠᱷᱤᱞᱮᱥ ᱜᱷᱳᱥ ᱮ ᱢᱮᱱ ᱟᱠᱟᱫᱼᱟ᱾ ᱱᱚᱣᱟ ᱯᱚᱱᱚᱛ ᱨᱮᱭᱟᱜ ᱢᱚᱬᱮ ᱜᱚᱴᱟᱝ ᱡᱮᱞᱟ ᱤᱫᱤ ᱠᱟᱛᱮ ᱠᱮᱱᱫᱨᱚ ᱦᱚᱛᱮᱛᱮ ᱥᱟᱥᱚᱱᱚᱜ ᱮᱞᱮᱠᱷᱟ ᱛᱮᱭᱟᱨ ᱫᱟᱹᱵᱤ ᱫᱚ ᱵᱷᱟᱨᱚᱛᱤᱭᱚ ᱡᱚᱱᱚᱛᱟ ᱯᱟᱨᱴᱤ, BJP ᱭᱟᱜ ᱵᱟᱝ ᱠᱟᱱᱟ ᱢᱮᱱᱛᱮ ᱫᱚᱞ ᱨᱮᱱ ᱯᱚᱱᱚᱛ ᱯᱟᱨᱥᱮᱛ ᱢᱟᱱᱚᱛᱟᱱ ᱫᱤᱞᱤᱯ ᱜᱷᱳᱥ ᱯᱩᱥᱴᱟᱹᱣ ᱥᱟᱺᱦᱤᱡ ᱮ ᱢᱮᱱ ᱟᱠᱟᱫᱼᱟ᱾ ᱢᱟᱱᱚᱛᱟᱱ ᱜᱷᱳᱥ ᱫᱚ ᱦᱚᱞᱟ ᱵᱚᱦᱚᱨᱚᱢᱯᱩᱨ ᱨᱮ ᱠᱷᱚᱵᱚᱨᱤᱭᱟᱹ ᱠᱚ ᱥᱟᱶ ᱠᱩᱯᱩᱞᱤ ᱨᱚᱯᱚᱲ ᱚᱠᱛᱮ ᱱᱚᱣᱟᱭ ᱢᱮᱱ ᱟᱠᱟᱫᱼᱟ᱾ ᱠᱳᱨᱳᱱᱟ ᱨᱮᱭᱟᱜ ᱛᱮᱥᱟᱨ ᱰᱷᱟᱹᱣ ᱢᱩᱠᱟᱹᱵᱤᱞᱟᱹ ᱫᱤᱥᱟᱹ ᱥᱚᱦ ᱥᱟᱯᱲᱟᱣ ᱟᱨᱦᱚᱸ ᱡᱳᱨᱫᱟᱨ ᱠᱟᱜ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱢᱮᱱ ᱟᱠᱟᱫᱼᱟ᱾ ᱠᱳᱨᱳᱱᱟ ᱚᱛᱤᱢᱟᱨᱤ ᱫᱤᱥᱚᱢ ᱨᱮ ᱥᱚᱠᱛᱚ ᱯᱚᱠᱛᱚ ᱛᱤᱠᱤᱪᱷᱟᱹ ᱯᱚᱨᱤᱠᱟᱴᱷᱟᱢ ᱨᱮᱭᱟᱜ ᱞᱟᱹᱠᱛᱤ ᱦᱮᱱᱟᱜ ᱠᱟᱛᱷᱟ ᱢᱮᱫ ᱩᱫᱩᱜ ᱠᱟᱛᱮ ᱟᱸᱜᱚᱪ ᱦᱚᱪᱚ ᱟᱠᱟᱫ ᱵᱚᱱᱟᱭ ᱢᱮᱱᱛᱮ ᱢᱟᱨᱟᱝ ᱢᱚᱱᱛᱨᱤ ᱢᱟᱱᱚᱛᱟᱱ ᱢᱳᱫᱤ ᱢᱮᱱ ᱛᱚᱨᱟ ᱠᱮᱫᱼᱟ᱾ ᱡᱚᱲᱟ ᱜᱷᱩᱨᱱᱤ ᱦᱚᱭ ᱫᱟᱜ ᱟᱨ ᱩᱱᱟᱹᱣ ᱟᱠᱟᱱ ᱫᱟᱜ ᱨᱤᱢᱤᱞ ᱫᱟᱨᱟᱭ ᱛᱮ ᱯᱚᱱᱚᱛ ᱨᱮ ᱟᱭᱢᱟ ᱡᱮᱞᱟ ᱨᱮᱜᱮ ᱦᱚᱞᱟ ᱠᱷᱚᱱ ᱡᱷᱚᱢᱚᱨ ᱡᱟᱹᱲᱤ ᱨᱮᱭᱟᱜ ᱠᱷᱚᱵᱚᱨ ᱧᱟᱢ ᱟᱠᱟᱱᱟ᱾ ᱯᱚᱱᱚᱛ ᱨᱮᱭᱟᱜ ᱩᱛᱛᱚᱨ ᱱᱟᱠᱷᱟ ᱨᱮ ᱦᱮᱱᱟᱜ ᱡᱮᱞᱟ ᱠᱚ ᱵᱮᱜᱚᱨ ᱵᱟᱸᱠᱩᱲᱟ, ᱯᱩᱨᱩᱞᱤᱭᱟ, ᱵᱟᱱᱟᱨ 24 ᱯᱚᱨᱜᱚᱱᱟ ᱨᱮ ᱛᱮᱦᱮᱧ ᱦᱚᱸ ᱡᱷᱚᱢᱚᱨ ᱡᱟᱹᱲᱤ ᱨᱮᱱᱟᱜ ᱥᱚᱱᱛᱚᱨ ᱵᱟᱨᱛᱮ ᱡᱟᱹᱨᱤ ᱟᱠᱟᱱᱟ᱾ ᱜᱟᱯᱟ ᱦᱚᱸ ᱡᱷᱚᱢᱚᱨ ᱡᱟᱹᱲᱤ ᱨᱮᱭᱟᱜ ᱟᱸᱥ ᱦᱮᱱᱟᱜᱼᱟ ᱢᱮᱱᱛᱮ ᱟᱞᱤᱯᱩᱨ ᱦᱚᱭ ᱦᱤᱸᱥᱤᱫ ᱫᱚᱯᱛᱚᱨ ᱰᱚᱜᱚᱨ ᱨᱮ ᱵᱟᱰᱟᱭ ᱟᱠᱟᱱᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱥᱟᱱᱛᱟᱲᱤ ᱟᱠᱷᱲᱟ ᱨᱮ ᱱᱤᱛᱚᱜ ᱟᱸᱡᱚᱢ ᱛᱟᱵᱚᱱ ᱯᱮ ᱜᱟᱭᱟᱱ ᱜᱟᱞᱟᱝ ᱠᱟᱹᱦᱱᱤ ᱠᱟᱹᱭ ᱫᱚ ᱚᱠᱚᱭᱟᱜ᱾ ᱠᱟᱹᱦᱱᱤ ᱫᱚᱭ ᱞᱟᱹᱭ ᱮᱫᱟ ᱠᱷᱮᱨᱣᱟᱞ ᱥᱚᱨᱮᱱ᱾ ᱡᱟᱭᱱᱟᱜᱟᱨ ᱟᱛᱳ ᱨᱤᱱᱤᱡ ᱢᱟᱱᱥᱤᱝ ᱢᱟᱱᱰᱤ ᱦᱚᱯᱚᱱ ᱛᱮᱫ ᱢᱟᱞᱤᱱ ᱢᱟᱱᱰᱤ ᱫᱚ ᱠᱚᱞᱮᱡᱽ ᱨᱮ ᱯᱟᱲᱦᱟᱜ ᱠᱟᱱᱟᱭ᱾ ᱟᱨ ᱠᱚ ᱵᱟᱹᱵᱩ ᱢᱟᱹᱭ ᱠᱚ ᱥᱮᱪᱮᱫ ᱟᱥᱲᱟ ᱨᱮᱠᱚ ᱥᱮᱪᱮᱫᱚᱜ ᱠᱟᱱ ᱨᱮᱦᱚᱸ, ᱛᱚᱵᱮ ᱢᱟᱞᱤᱱᱟᱜ ᱠᱟᱹᱨᱫᱷᱟᱹᱱᱤ ᱫᱚ ᱵᱷᱮᱜᱟᱨ ᱜᱮᱭᱟ᱾ ᱱᱩᱭ ᱫᱚ ᱡᱮᱞᱮᱠᱟ ᱛᱩᱢᱫᱟᱜ ᱴᱟᱢᱟᱠ, ᱛᱤᱨᱭᱳ ᱵᱟᱱᱟᱢ, ᱮᱱᱮᱡ ᱥᱮᱨᱮᱧ ᱦᱟᱣᱥᱤ ᱠᱟᱱᱟᱭ, ᱚᱱᱠᱟᱜᱮ ᱥᱟᱱᱛᱟᱲᱤ ᱥᱟᱶᱦᱮᱫ ᱪᱟᱨᱪᱟᱣ ᱨᱮᱦᱚᱸ ᱟᱹᱰᱤ ᱜᱟᱹᱠᱷᱩᱲᱤᱭᱟᱹ ᱜᱮᱭᱟᱭ᱾ ᱟᱭᱟᱜ ᱩᱫᱽᱜᱟᱹᱣ ᱛᱮᱜᱮ ᱛᱟᱞᱟ ᱠᱩᱞᱦᱤ ᱨᱮ ᱯᱚᱛᱚᱵ ᱢᱩᱨᱟᱹᱭ ᱚᱲᱟᱜ ᱵᱮᱱᱟᱣ ᱠᱟᱛᱮ ᱥᱤᱸᱜᱟᱹᱲ ᱵᱮᱲᱟ ᱫᱚ ᱥᱟᱱᱟᱢ ᱟᱛᱳ ᱨᱮᱱ ᱥᱮᱪᱮᱫ ᱟᱱ ᱦᱟᱲᱟᱢ ᱫᱩᱲᱩᱢ ᱥᱟᱶᱛᱮ ᱵᱟᱹᱵᱩ ᱢᱟᱹᱭ ᱠᱚᱦᱚᱸ ᱯᱚᱛᱚᱵ ᱯᱟᱛᱷᱟᱢ ᱯᱟᱲᱦᱟᱜ ᱫᱚᱠᱚ ᱦᱤᱡᱩᱜ ᱜᱮᱭᱟ᱾ ᱢᱟᱹᱡᱷᱤ ᱠᱚ ᱚᱲᱟᱜ ᱨᱤᱱᱤᱡ ᱠᱤᱢᱤᱱ ᱢᱤᱫ ᱜᱮᱞᱮ ᱜᱤᱫᱽᱨᱟᱹ ᱮᱸᱜᱟᱛᱟᱱ ᱵᱟᱦᱟ ᱢᱟᱹᱭᱟᱜ ᱢᱚᱱᱮ ᱡᱤᱣᱤ ᱨᱮ ᱛᱤᱥ ᱠᱷᱚᱱ ᱪᱚ ᱢᱟᱹᱞᱤᱱᱟᱜ ᱛᱤᱨᱭᱳ ᱨᱟᱦᱟᱛᱮ ᱥᱮᱸᱜᱮᱞ ᱮ ᱡᱩᱞ ᱮᱫᱟ᱾ ᱚᱱᱟ ᱫᱚ ᱢᱤᱫ ᱴᱩᱥᱟᱹ ᱵᱟᱦᱟ ᱧᱩᱨᱦᱟᱹ ᱟᱠᱟᱱ ᱵᱟᱦᱟ ᱢᱟᱹᱭᱟᱜ ᱞᱮᱜᱮᱡ ᱦᱚᱲᱢᱚ ᱜᱮ ᱵᱟᱰᱟᱭᱟᱭ᱾ ᱢᱟᱹᱞᱤᱱ ᱢᱤᱫ ᱢᱚᱱᱮᱛᱮ ᱫᱩᱞᱟᱹᱲᱟᱱ ᱥᱮᱨᱮᱧ ᱨᱟᱦᱟ ᱠᱚ ᱛᱤᱨᱭᱳ ᱛᱮᱭ ᱠᱚᱴᱟᱵ ᱟᱹᱪᱩᱨ ᱮᱫᱟᱭ᱾ ᱩᱱ ᱚᱠᱛᱚ ᱵᱟᱦᱟ ᱢᱟᱹᱭ ᱛᱤᱥ ᱠᱷᱚᱱ ᱪᱚ ᱪᱮᱫ ᱠᱚᱛᱮ ᱪᱚ ᱵᱟᱭ ᱠᱩᱲᱟᱹᱣ ᱟᱠᱟᱱ ᱞᱮᱠᱟ ᱛᱮᱛᱟᱝ ᱢᱚᱱᱮᱛᱮ ᱢᱟᱹᱞᱤᱱ ᱥᱟᱢᱟᱝ ᱨᱮ ᱪᱷᱟᱯᱠᱟᱣ ᱪᱷᱟᱯᱠᱟᱣ ᱛᱮ ᱢᱩᱞᱩᱡ ᱢᱩᱞᱩᱡ ᱞᱟᱸᱫᱟ ᱟᱛᱮᱭ ᱥᱮᱴᱮᱨ ᱮᱱᱟᱭ᱾ ᱛᱤᱨᱭᱳ ᱚᱨᱚᱝ ᱦᱟᱹᱯᱤᱫ ᱠᱟᱛᱮ ᱠᱚᱲᱟᱢ ᱨᱮᱱᱟᱜ ᱫᱷᱤᱨᱤᱜᱚᱲ ᱥᱤᱱᱤ ᱠᱟᱯᱟᱴ ᱨᱮᱬᱮ ᱨᱮᱬᱮᱭᱮᱱ ᱛᱟᱭ ᱞᱮᱠᱟ ᱢᱟᱹᱞᱤᱱᱮ ᱟᱴᱠᱟᱨ ᱠᱮᱫᱟᱭ᱾ ᱴᱷᱟᱭ ᱴᱷᱟᱭ ᱠᱚᱲᱟᱢ ᱟᱛᱮ ᱩᱞᱤ ᱫᱟᱜ ᱩᱫ ᱥᱟᱢᱴᱟᱣ ᱠᱟᱛᱮ ᱢᱮᱱ ᱠᱮᱫᱟᱭ, ᱦᱤᱞᱤ, ᱟᱢ? ᱦᱮᱸ, ᱤᱧ ᱜᱮ᱾ ᱵᱚᱛᱚᱨ ᱮᱱᱟᱢ ᱥᱮ ᱪᱮᱛᱟ? ᱵᱟᱝ, ᱢᱟᱱᱮ᱾ ᱟᱢᱟᱜ ᱛᱤᱨᱭᱳ ᱨᱟᱦᱟ ᱜᱮ ᱤᱧ ᱫᱚᱭ ᱪᱷᱟᱴᱟᱲ ᱟᱹᱜᱩ ᱠᱤᱫᱤᱧᱟ᱾ ᱢᱮᱱᱠᱷᱟᱱ ᱟᱢ ᱫᱚ? ᱦᱮᱸ, ᱤᱧ ᱫᱚ ᱦᱚᱲᱟᱱ ᱦᱚᱲ ᱠᱟᱹᱱᱟᱹᱧ᱾ ᱱᱚᱣᱟ ᱡᱟᱭᱱᱟᱜᱟᱨ ᱟᱛᱳ ᱨᱮ ᱡᱟᱶᱟᱭ ᱚᱲᱟᱜ ᱨᱮ ᱢᱤᱱᱟᱹᱧᱟ᱾ ᱢᱮᱱᱠᱷᱟᱱ ᱥᱩᱠ ᱫᱚ ᱩᱠᱩᱨᱟᱱ? ᱟᱢ ᱫᱟᱫᱟ ᱪᱟᱹᱠᱨᱤ ᱠᱷᱟᱹᱛᱤᱨ ᱵᱟᱦᱨᱮ ᱨᱮᱭ ᱛᱟᱦᱮᱱᱟ᱾ ᱫᱟᱸᱥᱟᱭ ᱵᱚᱸᱜᱟ ᱨᱮ ᱡᱩᱫᱤ ᱠᱟᱥᱤ ᱜᱮᱞᱮ ᱵᱟᱝ ᱚᱴᱟᱝᱚᱜᱼᱟ, ᱵᱟᱦᱟ ᱵᱚᱸᱜᱟ ᱨᱮ ᱵᱟᱦᱟ ᱨᱮ ᱡᱩᱫᱤ ᱩᱨᱩ ᱵᱷᱚᱢᱚᱨ ᱵᱟᱝ ᱠᱚ ᱟᱵᱚᱜᱼᱟ, ᱛᱚᱵᱮ ᱠᱷᱟᱱ ᱡᱤᱭᱚᱱ ᱡᱳᱞ ᱜᱟᱰᱟ ᱨᱮ ᱦᱩᱨᱩᱢ ᱰᱤᱜᱤᱨᱚᱜ ᱠᱟᱱ ᱟᱝᱜᱽᱨᱟ ᱥᱮᱸᱜᱮᱞ ᱫᱚ ᱪᱤᱠᱟᱹᱛᱮ ᱤᱬᱤᱡᱚᱜᱼᱟ? ᱦᱤᱞᱤ! ᱟᱫᱚ ᱦᱤᱞᱤ ᱢᱮᱱᱛᱮ ᱫᱚ ᱟᱞᱚᱢ ᱦᱚᱦᱚᱣᱟᱹᱧᱟ, ᱵᱟᱦᱟ ᱢᱮᱱᱛᱮ ᱜᱮ ᱦᱚᱦᱚᱣᱟᱹᱧ ᱢᱮ᱾ ᱵᱟᱦᱟ ᱫᱚ ᱟᱢ ᱞᱟᱹᱜᱤᱫ ᱜᱮ᱾ ᱢᱟᱹᱞᱤᱱᱟᱜ ᱯᱩᱲᱤᱭᱟᱹ ᱡᱩᱣᱟᱹᱱ ᱵᱟᱲᱜᱮ ᱨᱮ ᱵᱟᱦᱟ ᱢᱟᱹᱭ ᱫᱩᱞᱟᱹᱲ ᱵᱟᱦᱟ ᱫᱟᱨᱮ ᱨᱚᱦᱚᱭ ᱥᱟᱹᱨᱤ ᱠᱮᱫᱟᱭ, ᱡᱚᱜᱟᱣ ᱡᱚᱛᱚᱱ ᱮᱫᱟᱭ᱾ ᱚᱠᱛᱚ ᱨᱮ ᱡᱩᱣᱟᱹᱱ ᱠᱚᱯᱲᱟ ᱫᱟᱜ ᱛᱮ ᱵᱟᱦᱟ ᱫᱟᱨᱮ ᱫᱩᱞ ᱫᱟᱞᱠᱟᱣ ᱮᱫᱟᱭ᱾ ᱵᱟᱦᱟ ᱫᱟᱨᱮ ᱫᱚ ᱞᱤᱞᱤ ᱵᱤᱪᱷᱤ ᱥᱟᱠᱟᱢ ᱯᱮᱨᱮᱡ ᱰᱟᱹᱨ ᱟᱛᱮ ᱢᱚᱡᱽ ᱜᱮ ᱦᱟᱨᱟ ᱤᱫᱤᱜ ᱠᱟᱱᱟ᱾ ᱢᱟᱹᱞᱤᱱ ᱵᱟᱦᱟ ᱫᱟᱞᱟᱭ ᱫᱟᱞᱟᱭᱚᱜ ᱠᱟᱱᱟ᱾ ᱢᱟᱹᱞᱤᱱ ᱵᱟᱦᱟ ᱨᱮᱱᱟᱜ ᱥᱚᱸᱫᱷᱟᱲ ᱥᱚ ᱡᱟᱭᱱᱟᱜᱟᱨ ᱟᱛᱳ ᱨᱮ ᱟᱛᱠᱟᱣ ᱠᱟᱛᱮ ᱟᱰᱮᱯᱟᱥᱮ ᱜᱚᱴᱟ ᱜᱮ ᱦᱤᱸᱥᱤᱫ ᱦᱚᱭᱛᱮ ᱯᱟᱥᱱᱟᱣ ᱮᱱᱟ᱾ ᱡᱟᱭᱱᱟᱜᱟᱨ ᱟᱛᱳ ᱨᱮ ᱢᱟᱹᱡᱷᱤ ᱚᱲᱟᱜ ᱨᱮ ᱚᱥᱟᱹᱜᱩᱱ ᱟᱦᱟᱞᱟ ᱡᱷᱟᱞᱠᱟᱜ ᱠᱟᱱᱟ᱾ ᱡᱟᱭᱱᱟᱜᱟᱨ ᱟᱛᱳ ᱨᱤᱱᱤᱡ ᱡᱚᱞᱚᱱ ᱢᱟᱹᱡᱷᱤ ᱨᱟᱹᱜᱤ ᱛᱮ ᱢᱟᱞᱤᱱ ᱟᱡ ᱵᱟᱵᱟᱭ ᱫᱟᱲᱦᱟᱣ ᱠᱮᱫᱮ ᱨᱮᱦᱚᱸ, ᱠᱟᱹᱭ ᱫᱚ ᱟᱨ ᱢᱟᱞᱤᱱ ᱟᱡ ᱵᱟᱵᱟ ᱢᱟᱱᱥᱤᱝ ᱢᱟᱱᱰᱤᱭᱟᱜ ᱫᱚ ᱵᱟᱝ ᱠᱟᱱᱟ᱾ ᱠᱟᱹᱭ ᱫᱚ ᱵᱟᱨᱭᱟ ᱡᱩᱣᱟᱹᱱ ᱢᱚᱱᱮ ᱡᱤᱣᱤ ᱨᱮᱱᱟᱜ᱾ ᱫᱚᱨᱭᱟ ᱫᱟᱜ ᱞᱮᱠᱟ ᱚᱠᱛᱚ ᱫᱚ ᱟᱸᱫᱟᱜ ᱛᱟᱣᱟᱜ ᱠᱟᱢᱥᱟᱣ ᱪᱟᱞᱟᱜ ᱠᱟᱱᱟ᱾ ᱢᱟᱹᱱᱢᱤ ᱠᱚ ᱡᱤᱭᱚᱱ ᱨᱮᱱᱟᱜ ᱜᱚᱱᱚᱝ ᱛᱮᱫ ᱥᱟᱵᱩᱨ ᱜᱮᱠᱚ ᱟᱹᱭᱠᱟᱹᱣᱮᱫ ᱛᱮ ᱟᱹᱲᱤᱥ ᱟᱨ ᱵᱟᱝ ᱥᱩᱜᱷᱟᱹᱲᱟᱱ ᱠᱟᱹᱢᱤ ᱞᱟᱹᱜᱤᱫ ᱠᱚ ᱪᱟᱝ ᱵᱟᱜᱟᱣ ᱪᱟᱵᱟᱜ ᱠᱟᱱᱟ᱾ ᱞᱟᱡᱟᱣ, ᱥᱚᱨᱚᱢ, ᱢᱟᱱᱟᱣ ᱵᱟᱛᱟᱣ, ᱫᱟᱭᱟ ᱫᱩᱞᱟᱹᱲ, ᱵᱩᱫ ᱟᱹᱠᱤᱞ ᱢᱟᱹᱱᱢᱤᱭᱟᱜ ᱚᱱᱛᱚᱨ ᱠᱷᱚᱱ ᱟᱸᱡᱮᱫ ᱠᱟᱛᱮ ᱨᱚᱦᱚᱲ ᱠᱚᱴᱠᱚᱴᱚ ᱪᱟᱵᱟᱜ ᱠᱟᱱᱟ᱾ ᱦᱚᱲ ᱵᱤᱪᱷᱱᱟᱹ ᱨᱮᱱᱟᱜ ᱫᱩᱞᱟᱹᱲ ᱠᱷᱚᱱ ᱟᱹᱣᱨᱤ ᱪᱷᱟᱯᱟᱰᱟᱜ ᱢᱟᱲᱟᱝ ᱨᱮᱜᱮ ᱢᱟᱞᱤᱱ ᱟᱨ ᱵᱟᱦᱟ ᱫᱚ ᱥᱩᱜᱩᱢ ᱥᱩᱜᱩᱢ ᱡᱟᱭᱱᱟᱜᱟᱨ ᱟᱛᱳ ᱵᱟᱹᱜᱤ ᱠᱟᱛᱮ ᱵᱟᱦᱟ ᱢᱟᱹᱭᱟᱜ ᱟᱭᱳ ᱵᱟᱵᱟ ᱚᱲᱟᱜ ᱠᱤᱱ ᱢᱚᱦᱰᱟᱭᱮᱱᱟ᱾ ᱥᱮᱛᱟᱜ ᱥᱮᱛᱟᱜ ᱵᱟᱦᱟ ᱢᱟᱹᱭ ᱛᱟᱹᱠᱤᱱ ᱫᱚ ᱟᱭᱳ ᱵᱟᱵᱟ ᱚᱲᱟᱜ ᱠᱤᱱ ᱥᱮᱴᱮᱨ ᱠᱮᱫᱟ᱾ ᱵᱟᱦᱟ ᱢᱟᱹᱭ ᱟᱡ ᱟᱭᱳ ᱥᱩᱜᱤ ᱥᱮᱛᱟᱜ ᱛᱚᱨᱟ ᱵᱟᱦᱟ ᱢᱟᱹᱭ ᱛᱟᱹᱠᱤᱱ ᱪᱷᱟᱴᱠᱟ ᱨᱮ ᱧᱮᱞ ᱧᱟᱢ ᱠᱟᱛᱮ ᱠᱚᱲᱟᱢ ᱛᱷᱚᱠ ᱜᱚᱫ ᱮᱱ ᱛᱟᱭᱟ᱾ ᱢᱚᱱᱮ ᱢᱚᱱᱮ ᱛᱮ ᱢᱮᱱ ᱡᱚᱝ ᱠᱟᱱᱟᱭ, "ᱱᱩᱭ ᱢᱟ ᱡᱟᱶᱟᱭ ᱢᱟᱭ ᱵᱟᱝ ᱠᱟᱱᱟᱭ, ᱛᱚᱵᱮ ᱠᱷᱟᱱ ᱵᱟᱦᱟ ᱢᱟᱹᱭ ᱫᱚ ᱚᱠᱚᱭ ᱛᱟᱹᱱᱤᱡ ᱫᱚ ᱟᱨᱚ ᱪᱮᱫᱟᱜ ᱜᱮ ᱵᱟᱭ ᱟᱹᱜᱩᱭᱮ ᱠᱟᱱᱟᱭ?" ᱦᱟᱱᱟ ᱱᱟᱣᱟ ᱟᱭ ᱵᱷᱟᱹᱵᱤ ᱠᱟᱛᱮ ᱯᱟᱨᱠᱚᱢᱮ ᱵᱮᱞᱟᱫ ᱠᱤᱱᱟᱭ᱾ ᱢᱟᱞᱤᱱ ᱫᱚ ᱯᱟᱨᱠᱚᱢ ᱨᱮᱭ ᱫᱩᱲᱩᱵ ᱮᱱᱟᱭ ᱠᱩᱴᱵᱩᱨ ᱠᱟᱛᱮ᱾ ᱟᱨ ᱵᱟᱦᱟ ᱢᱟᱹᱭ ᱠᱷᱟᱱ ᱮᱸᱜᱟᱛ ᱛᱮᱫ ᱛᱟᱭᱚᱢ ᱛᱟᱭᱚᱢ ᱛᱮ ᱚᱲᱟᱜ ᱥᱮᱫ ᱜᱮ ᱵᱚᱞᱚ ᱪᱟᱞᱟᱣ ᱠᱟᱛᱮ ᱠᱷᱟᱯᱟᱭ ᱠᱷᱚᱯᱚᱭ ᱪᱮᱫ ᱠᱚᱪᱚ ᱟᱡ ᱟᱭᱳᱭ ᱯᱚᱲᱦᱟᱣ ᱟᱫᱮᱭᱟᱭ᱾ ᱵᱟᱦᱟ ᱢᱟᱹᱭ ᱟᱡ ᱵᱟᱵᱟ ᱥᱚᱢᱵᱟ ᱦᱟᱲᱟᱢ ᱫᱚ ᱢᱟᱞᱤᱱ ᱜᱚᱰ ᱡᱚᱦᱟᱨ ᱠᱟᱛᱮ ᱠᱩᱞᱤ ᱠᱮᱫᱮᱭᱟᱭ, ᱵᱟᱹᱵᱩ, ᱚᱠᱟ ᱥᱮᱫ ᱠᱷᱚᱱ ᱫᱚ ᱥᱮᱛᱟᱜ ᱥᱮᱛᱟᱜ ᱵᱤᱱ ᱥᱮᱴᱮᱨ ᱮᱱᱟ? ᱦᱚᱯᱚᱱ ᱵᱟ, ᱰᱟᱦᱟᱨᱰᱤ ᱨᱮ ᱜᱟᱭᱟᱱ ᱦᱩᱭᱮᱱᱟ ᱛᱚ᱾ ᱡᱟᱭᱱᱟᱜᱟᱨ ᱟᱛᱳ ᱨᱮ ᱦᱟᱹᱣᱟᱹᱨᱟᱹᱣ ᱮᱦᱚᱵ ᱟᱠᱟᱱᱟ᱾ ᱟᱛᱳ ᱨᱮᱱ ᱛᱤᱨᱞᱟᱹ ᱦᱚᱯᱚᱱ ᱦᱟᱸᱰᱮ ᱱᱟᱸᱰᱮ ᱪᱩᱢᱠᱟᱹᱜ ᱠᱟᱛᱮ ᱪᱮᱫ ᱠᱚᱪᱚ ᱫᱚᱢᱮ ᱠᱚ ᱜᱟᱞᱢᱟᱨᱟᱜ ᱠᱟᱱᱟ᱾ ᱢᱟᱹᱡᱷᱤ ᱚᱲᱟᱜ ᱨᱤᱱᱤᱡ ᱠᱤᱢᱤᱱ ᱟᱨ ᱢᱟᱱᱥᱤᱝ ᱢᱟᱱᱰᱤ ᱦᱚᱯᱚᱱ ᱛᱮᱫ ᱢᱟᱞᱤᱱ ᱠᱤᱱ ᱟᱺᱜᱤᱨ ᱟᱠᱟᱱᱟ᱾ ᱢᱟᱞᱤᱱ ᱵᱟᱦᱟ ᱥᱚ ᱫᱚ ᱟᱭᱢᱟ ᱫᱤᱱ ᱢᱟᱲᱟᱝ ᱠᱷᱚᱱ ᱜᱮ ᱟᱛᱳ ᱚᱲᱟᱜ ᱨᱮᱫᱚ ᱟᱴᱠᱟᱣ ᱞᱮᱱ ᱜᱮᱭᱟ᱾ ᱟᱫᱚ ᱚᱠᱚᱭ ᱪᱮᱫ ᱮᱢ ᱢᱮᱛᱟᱭᱟ? ᱟᱛᱳ ᱨᱮ ᱢᱟᱱᱟᱣ ᱵᱟᱛᱟᱣ ᱜᱮ ᱵᱟᱹᱱᱩᱜ ᱫᱚ᱾ ᱚᱠᱚᱭ ᱦᱟᱛᱚᱢ ᱥᱟᱶ ᱮ ᱦᱟᱯᱟᱛᱟᱜ ᱠᱟᱱᱟ, ᱚᱠᱚᱭ ᱫᱚ ᱠᱟᱹᱠᱤ ᱥᱟᱶ ᱮ ᱦᱟᱯᱟᱛᱟᱜ ᱠᱟᱱᱟ, ᱚᱠᱚᱭ ᱫᱚ ᱢᱟᱢᱚᱛ ᱦᱚᱯᱚᱱ ᱮᱨᱟ ᱥᱟᱶ ᱮ ᱦᱟᱯᱟᱛᱟᱜ ᱠᱟᱱᱟᱭ᱾ ᱡᱚᱞᱚᱱ ᱢᱟᱹᱡᱷᱤ ᱵᱷᱟᱞᱠᱤ ᱢᱟᱫ ᱴᱷᱮᱸᱜᱟ ᱥᱟᱵ ᱠᱟᱛᱮ, ᱫᱷᱩᱛᱤ ᱯᱟᱴᱷᱮ ᱠᱮᱴᱮᱡ ᱠᱟᱛᱮ ᱢᱟᱱᱥᱤᱝ ᱢᱟᱱᱰᱤᱭᱟᱜ ᱪᱷᱟᱴᱠᱟ ᱨᱮ ᱥᱮᱸᱜᱮᱞ ᱥᱩᱥᱩᱨ ᱵᱟᱝ ᱞᱮᱠᱟ ᱪᱟᱞᱟᱣ ᱠᱟᱛᱮ ᱜᱟᱨᱡᱟᱣ ᱟᱛᱮ ᱨᱩᱦᱮᱫ ᱮᱫᱟᱭ᱾ ᱢᱟᱱᱥᱤᱝ, ᱦᱮᱸ ᱦᱮᱝᱞᱟ, ᱦᱚᱯᱚᱱ ᱢᱮ ᱢᱟᱞᱤᱱ ᱫᱚ ᱩᱱᱟᱹᱜ ᱮ ᱞᱟᱞᱚᱪᱤᱭᱟᱹ ᱜᱮᱭᱟ? ᱠᱤᱢᱤᱱᱤᱧ ᱮ ᱪᱷᱤᱝᱞᱟᱹ ᱩᱰᱩᱠ ᱤᱫᱤ ᱠᱮᱫᱮᱭᱟ? ᱦᱮᱸ ᱪᱚ ᱢᱟᱹᱡᱷᱤ ᱵᱟᱵᱟ, ᱤᱧ ᱫᱚ ᱚᱱᱟ ᱠᱚᱫᱚ ᱵᱟᱹᱧ ᱵᱟᱰᱟᱭᱟ᱾ ᱵᱟᱢ ᱵᱟᱲᱟᱭᱟ ᱢᱟᱱᱮ? ᱱᱮᱠᱟᱢ ᱥᱟᱡᱟᱜ ᱠᱟᱱᱟ, ᱱᱮᱠᱟ᱾ ᱫᱤᱥᱚᱢ ᱨᱮ ᱵᱟᱹᱦᱩ ᱵᱟᱝ ᱡᱩᱴᱟᱹᱣᱟᱭ ᱠᱟᱱᱟ, ᱦᱚᱲ ᱨᱮᱱ ᱵᱟᱹᱦᱩ ᱟᱹᱛᱠᱤᱨ ᱚᱰᱚᱠ ᱤᱫᱤᱭᱮᱢ ᱥᱮᱬᱟ ᱟᱠᱟᱫᱮᱭᱟ ᱵᱟᱝ? ᱡᱚᱞᱚᱱ ᱢᱟᱹᱡᱷᱤ ᱢᱟᱱᱥᱤᱝ ᱨᱩᱦᱮᱫ ᱵᱟᱲᱟ ᱠᱟᱛᱮ ᱨᱟᱹᱜᱤ ᱛᱮ ᱵᱷᱮᱱ ᱵᱷᱮᱱᱟᱣ ᱠᱟᱛᱮ ᱠᱤᱢᱤᱱ ᱯᱤᱪᱷᱟᱹᱭ ᱩᱰᱩᱠ ᱮᱱᱟᱭ᱾ ᱪᱟᱹᱠᱨᱤ ᱠᱟᱱ ᱞᱚᱜᱮᱱ ᱵᱟᱹᱵᱩ ᱦᱚᱸᱠᱚ ᱠᱷᱚᱵᱚᱨ ᱟᱫᱮᱭᱟ᱾ ᱞᱚᱜᱮᱱ ᱱᱚᱣᱟ ᱵᱮᱥᱩᱜᱩᱲ ᱠᱷᱚᱵᱚᱨ ᱟᱸᱡᱚᱢ ᱠᱟᱛᱮ ᱨᱟᱹᱜᱤ ᱛᱮ ᱧᱩᱛ ᱜᱮᱭ ᱵᱮᱸᱜᱮᱫ ᱠᱮᱫᱟᱭ᱾ ᱨᱟᱹᱜᱤ ᱛᱮ ᱰᱟᱴᱟ ᱨᱟᱴ ᱨᱟᱴᱟᱣ ᱠᱟᱛᱮ ᱢᱮᱱ ᱡᱚᱝ ᱠᱟᱱᱟᱭ, "ᱢᱟᱞᱤᱱ ᱟᱨ ᱵᱟᱦᱟ ᱫᱚ ᱵᱟᱱᱟ ᱦᱚᱲᱤᱧ ᱪᱟᱢᱯᱟ ᱪᱟᱲᱟᱝ ᱜᱚᱫ ᱠᱟᱠᱤᱱᱟ᱾" ᱜᱚᱴᱟ ᱯᱟᱠᱟᱲ ᱪᱟᱶ ᱯᱷᱟᱴᱟᱣ ᱮᱱᱟ᱾ ᱟᱛᱳ ᱨᱮᱱ ᱦᱟᱲᱟᱢ ᱵᱩᱰᱷᱤ ᱟᱹᱲᱤᱥ ᱵᱮᱡᱟᱨ ᱥᱚᱫᱚᱨ ᱠᱟᱛᱮ ᱠᱚ ᱢᱮᱢᱮᱱ ᱠᱟᱱᱟ, "ᱟᱵᱚ ᱵᱤᱫᱟᱹᱞ ᱱᱚᱝᱠᱟ ᱫᱚ ᱵᱟᱝ ᱛᱟᱦᱮᱸ ᱠᱟᱱᱟ, ᱱᱟᱦᱟᱜ ᱫᱚᱠᱚ ᱵᱷᱮᱨᱚᱴᱤᱭᱟᱹ ᱪᱟᱵᱟᱭᱮᱱᱟ᱾" ᱡᱟᱭᱱᱟᱜᱟᱨ ᱡᱚᱞᱚᱱ ᱢᱟᱹᱡᱷᱤ ᱫᱚ ᱵᱤᱪᱟᱹᱨᱮ ᱦᱚᱦᱚ ᱠᱮᱫᱟᱭ᱾ ᱡᱟᱭᱱᱟᱜᱟᱨ ᱟᱛᱳ ᱨᱮᱱᱟᱜ ᱛᱟᱞᱟ ᱠᱩᱞᱦᱤ ᱡᱷᱟᱹᱯᱲᱟᱹ ᱡᱚᱡᱚ ᱵᱩᱴᱟᱹ ᱟᱠᱷᱲᱟ ᱨᱮ ᱜᱚᱴᱟ ᱯᱟᱠᱟᱲ ᱨᱮᱱ ᱢᱟᱹᱡᱷᱤ ᱯᱟᱨᱜᱟᱱᱟ ᱜᱩᱱᱤ ᱜᱩᱨᱤᱵ ᱠᱚ ᱫᱚᱢᱮᱞ ᱫᱚᱢᱮᱞ ᱠᱚ ᱥᱮᱴᱮᱨ ᱮᱱᱟ᱾ ᱪᱮᱫᱟᱜ ᱥᱮ ᱱᱚᱣᱟ ᱵᱤᱪᱟᱹᱨ ᱫᱚ ᱟᱹᱰᱤ ᱧᱩᱢᱟᱱᱟᱜ ᱵᱤᱪᱟᱹᱨ᱾ ᱰᱟᱺᱜᱩᱣᱟᱹ ᱠᱚᱲᱟ ᱟᱨ ᱢᱤᱫ ᱜᱮᱞᱮ ᱜᱤᱫᱽᱨᱟᱹ ᱮᱸᱜᱟᱛᱟᱱ ᱛᱤᱨᱞᱟᱹ ᱠᱤᱱᱟᱜ ᱡᱩᱨᱤ ᱡᱚᱛᱟᱜ ᱨᱮᱱᱟᱜ ᱵᱤᱪᱟᱹᱨ᱾ ᱵᱤᱪᱟᱹᱨ ᱮᱛᱚᱦᱚᱵ ᱮᱱᱟ᱾ ᱟᱭᱢᱟ ᱨᱟᱪᱟᱜ ᱨᱟᱯᱟᱪᱟᱜ ᱦᱩᱭᱮᱱᱟ᱾ ᱢᱩᱪᱟᱹᱫ ᱨᱮᱫᱚ ᱢᱟᱞᱤᱱ ᱢᱟᱱᱰᱤ ᱜᱮ ᱠᱟᱭᱫᱷᱤ ᱢᱮᱱᱛᱮ ᱠᱚ ᱪᱷᱟᱹᱴᱭᱟᱹᱨ ᱠᱮᱫᱮᱭᱟ᱾ ᱯᱟᱨᱜᱟᱱᱟ ᱜᱚᱢᱠᱮ ᱢᱟᱞᱤᱱ ᱢᱟᱱᱰᱤ ᱫᱤᱥᱟᱹ ᱠᱟᱛᱮᱭ ᱢᱮᱱ ᱠᱮᱫᱟ, ᱢᱟᱞᱤᱱ ᱵᱟᱹᱵᱩ, ᱦᱚᱲᱤᱡ ᱮᱨᱟ ᱟᱹᱛᱠᱤᱨ ᱫᱚ ᱟᱹᱰᱤ ᱢᱟᱨᱟᱝ ᱠᱟᱹᱭ ᱠᱟᱱᱟ᱾ ᱱᱚᱣᱟ ᱫᱚ ᱟᱹᱰᱤ ᱵᱟᱹᱲᱤᱡ ᱠᱟᱹᱢᱤ ᱠᱟᱱᱟ, ᱟᱹᱰᱤ ᱵᱟᱹᱲᱤᱡ ᱠᱟᱹᱢᱤ᱾ ᱯᱟᱨᱜᱟᱱᱟ ᱜᱚᱢᱠᱮ, ᱚᱠᱟᱴᱟᱜ ᱫᱚ ᱵᱩᱜᱤ ᱟᱨ ᱚᱠᱟᱴᱟᱜ ᱫᱚ ᱵᱟᱹᱲᱤᱡ, ᱚᱱᱟ ᱫᱚ ᱱᱟᱦᱟᱜ ᱵᱤᱨᱟᱹᱫᱟᱹᱞᱤ ᱠᱚ ᱵᱟᱝ ᱞᱮ ᱴᱷᱟᱹᱣᱠᱟᱹ ᱫᱟᱲᱮᱭᱟᱜ ᱠᱟᱱᱟ᱾ ᱤᱧᱟᱹᱜ ᱠᱟᱹᱭ ᱫᱚ ᱦᱚᱲᱤᱡ ᱮᱨᱟᱹᱧ ᱦᱟᱺᱰᱤᱧ ᱚᱰᱚᱠ ᱟᱠᱟᱫᱮᱭᱟ᱾ ᱱᱚᱣᱟ ᱜᱮ ᱟᱯᱮ ᱥᱟᱶᱛᱟ ᱞᱟᱹᱣᱲᱤᱭᱟᱹ ᱠᱚ ᱵᱟᱹᱲᱤᱡ ᱢᱮᱱᱛᱮ ᱯᱮ ᱢᱚᱱᱮᱭᱮᱫᱟ᱾ ᱢᱮᱱᱠᱷᱟᱱ ᱡᱟᱦᱟᱸᱭ ᱵᱟᱹᱵᱩ ᱢᱟᱹᱭ ᱠᱚ ᱮᱴᱟᱜ ᱡᱟᱹᱛ ᱥᱟᱶ ᱠᱚ ᱵᱟᱯᱞᱟᱜ ᱠᱟᱱᱟ, ᱮᱴᱟᱜ ᱫᱷᱚᱨᱚᱢ ᱰᱟᱦᱟᱨ ᱛᱮᱠᱚ ᱰᱟᱦᱨᱟᱜ ᱠᱟᱱᱟ, ᱥᱟᱹᱜᱟᱹᱭ ᱥᱟᱲᱜᱚᱢ ᱠᱟᱛᱮ ᱠᱚ ᱦᱟᱯᱟᱛᱟᱜ ᱠᱟᱱᱟ, ᱥᱮᱨᱮᱧ ᱟᱠᱷᱲᱟ ᱨᱮ, ᱜᱟᱭᱟᱱ ᱟᱠᱷᱲᱟ ᱨᱮ, ᱠᱩᱲᱤᱭᱟᱹ ᱴᱟᱺᱰᱤ ᱵᱟᱨᱟᱠ ᱮᱱᱮᱡ ᱥᱮᱨᱮᱧ ᱩᱫᱩᱜ ᱠᱟᱛᱮ ᱡᱩᱣᱟᱹᱱ ᱠᱚᱲᱟ ᱠᱩᱲᱤᱭᱟᱜ ᱵᱩᱫ ᱟᱹᱠᱤᱞ ᱠᱚ ᱚᱨᱭᱟᱱ ᱮᱫᱟ᱾ ᱱᱚᱣᱟ ᱫᱚ ᱠᱟᱹᱭ ᱫᱚ ᱵᱟᱝ ᱠᱟᱱᱟ? ᱱᱚᱣᱟ ᱤᱫᱤ ᱠᱟᱛᱮ ᱢᱟᱹᱡᱷᱤ ᱯᱟᱨᱜᱟᱱᱟ ᱠᱚ ᱪᱮᱫᱟᱜ ᱱᱤᱛ ᱦᱚᱸ ᱵᱟᱝ ᱯᱮ ᱩᱭᱦᱟᱹᱨ ᱮᱫᱟ? ᱢᱟᱱᱥᱤᱝ! ᱦᱚᱯᱚᱱ ᱢᱮ ᱦᱚᱲᱤᱡ ᱮᱨᱟ ᱩᱰᱩᱠ ᱤᱫᱤ ᱠᱟᱛᱮ ᱡᱟᱦᱟᱸᱭ ᱠᱟᱹᱢᱤ ᱟᱠᱟᱫᱟ, ᱠᱟᱹᱭ ᱱᱤᱥᱩᱱ ᱛᱟᱞᱟ ᱧᱤᱫᱟᱹ ᱢᱟᱞᱤᱱ ᱟᱭᱟᱜ ᱡᱟᱹᱯᱤᱫ ᱚᱲᱟᱜ ᱨᱮ ᱢᱟᱨᱥᱟᱞ ᱡᱩᱞ ᱠᱟᱛᱮ ᱪᱮᱫ ᱠᱚᱪᱚᱭ ᱚᱞ ᱮᱫᱟᱭ᱾ ᱢᱟᱱᱥᱤᱝ ᱫᱚ ᱨᱟᱜ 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 ᱛᱮ ᱯᱤᱸᱰᱟᱹ ᱛᱮ ᱡᱟᱹᱯᱤᱫ ᱟᱠᱟᱫᱟᱭ᱾ ᱪᱮᱛᱟᱱ ᱠᱩᱞᱦᱤ ᱥᱮᱫ ᱥᱮᱛᱟ ᱠᱚ ᱵᱷᱩᱜ ᱠᱮᱫᱟ᱾ ᱡᱟᱹᱱᱤᱡ ᱠᱷᱟᱱ ᱵᱤᱪᱟᱹᱨᱤᱭᱟᱹ ᱠᱚᱜᱮ ᱯᱟᱹᱣᱨᱟᱹ ᱠᱚ ᱥᱮᱸᱫᱽᱨᱟᱭᱮᱫᱟ᱾ ᱥᱟᱶᱛᱟ ᱨᱮᱱᱟᱜ ᱱᱚᱝᱠᱟᱱ ᱟᱱᱟᱴ ᱛᱮᱵᱟᱜ ᱛᱤᱭᱳᱜ ᱠᱟᱛᱮ ᱦᱚᱭ ᱦᱚᱸ ᱦᱟᱹᱯᱤᱫ ᱟᱠᱟᱱ ᱞᱮᱠᱟ ᱟᱴᱠᱟᱨᱚᱜ ᱠᱟᱱᱟ᱾ ᱡᱷᱟᱨᱱᱟ ᱜᱷᱩᱴᱩ ᱨᱮ ᱟᱹᱰᱤ ᱡᱚᱢᱚᱠ ᱥᱟᱺᱦᱤᱡ ᱞᱟᱜᱽᱲᱮ ᱠᱚ ᱮᱱᱮᱡ ᱠᱟᱱᱟ᱾ ᱛᱩᱢᱫᱟᱜ ᱴᱟᱢᱟᱠ ᱥᱟᱰᱮ ᱦᱤᱸᱥᱤᱫ ᱦᱚᱭᱛᱮ ᱪᱷᱟᱯᱠᱟᱣ ᱪᱷᱟᱯᱠᱟᱣ ᱛᱮ ᱜᱩᱨᱞᱟᱹᱣ ᱦᱤᱡᱩᱜ ᱠᱟᱱᱟ᱾ ᱫᱮᱵ ᱫᱮᱵᱟᱞᱳᱠ ᱠᱚᱠᱚ ᱨᱚᱯᱚᱲᱚᱜ ᱠᱟᱱᱟ᱾ ᱪᱮᱞᱮᱱᱟ, ᱞᱟᱜᱽᱲᱮ ᱮᱱᱮᱡ ᱛᱚᱲᱮ ᱥᱩᱛᱟᱹᱢ ᱛᱮᱵᱚᱱ ᱟᱬᱜᱚᱱᱟ ᱪᱮᱛᱟ? ᱚᱠᱚᱭ ᱪᱚᱭ ᱢᱮᱱ ᱜᱚᱫ ᱠᱮᱫ ᱛᱟᱠᱚᱣᱟ, ᱵᱟᱝᱱᱟ, ᱵᱟᱵᱚᱱ ᱪᱟᱞᱟᱜᱼᱟ, ᱱᱟᱦᱟᱜ ᱢᱟᱹᱱᱢᱤ ᱫᱚᱠᱚ ᱵᱟᱹᱲᱤᱡ ᱪᱟᱵᱟ ᱟᱠᱟᱱᱟ᱾ ᱯᱟᱨᱜᱟᱱᱟ ᱵᱟᱵᱟᱣᱟᱜ ᱜᱟᱨᱡᱟᱣ ᱟᱛᱮ ᱨᱳᱦᱤᱛ ᱟᱲᱟᱝ ᱢᱟᱞᱤᱱᱟᱜ ᱦᱚᱲᱢᱚ ᱠᱚᱲᱟᱢ ᱨᱮ ᱟᱹᱰᱤ ᱱᱤᱨᱢᱟᱭᱟ ᱥᱟᱺᱦᱤᱡ ᱛᱟᱨᱠᱚᱜ ᱠᱟᱱᱟ᱾ ᱟᱡ ᱵᱟᱵᱟᱣᱟᱜ ᱨᱟᱜ ᱟᱛᱮ ᱨᱳᱦᱤᱛ ᱟᱲᱟᱝ ᱵᱩᱫ ᱟᱹᱠᱤᱞᱮ ᱫᱷᱤᱸᱜᱟᱹᱞ ᱥᱟᱸᱜᱟᱞ ᱪᱟᱵᱟᱭᱮᱫ ᱛᱟᱭᱟᱭ᱾ ᱢᱳᱵᱟᱭᱤᱞ ᱥᱟᱰᱮᱭᱮᱱᱟ᱾ ᱦᱟᱱᱟ ᱥᱟᱦᱟ ᱠᱷᱚᱱ ᱵᱚᱛᱚᱨ ᱟᱲᱟᱝ ᱛᱮ ᱨᱚᱲ ᱟᱸᱡᱚᱢᱮᱱᱟ᱾ ᱢᱟᱞᱤᱱ, ᱢᱟᱞᱤᱱ, ᱚᱰᱚᱠᱚᱜ ᱢᱮ᱾ ᱦᱮᱡ ᱟᱠᱟᱱᱟᱹᱧ᱾ ᱵᱤᱪᱟᱹᱨᱤᱭᱟᱹ ᱠᱚ ᱟᱹᱣᱨᱤ ᱡᱟᱣᱨᱟᱜ ᱢᱟᱲᱟᱝ ᱨᱮᱜᱮ᱾ ᱢᱟᱞᱤᱱ ᱵᱟᱹᱭ ᱵᱟᱹᱭ ᱛᱮ ᱚᱰᱚᱠᱮᱱᱟᱭ᱾ ᱧᱮᱞᱮᱭᱟᱭ, ᱠᱩᱰᱟᱹᱢ ᱨᱮ ᱵᱟᱦᱟ ᱢᱟᱹᱭ ᱟᱹᱰᱤ ᱢᱚᱡᱽ ᱨᱚᱰ ᱱᱟᱹᱠᱤᱡ ᱠᱟᱛᱮ, ᱱᱟᱣᱟ ᱥᱟᱹᱲᱤ ᱛᱮ ᱵᱟᱸᱫᱮ ᱠᱟᱛᱮ, ᱢᱟᱞᱤᱱ ᱵᱟᱦᱟ ᱥᱚ ᱥᱩᱱᱩᱢ ᱚᱡᱚᱜ ᱠᱟᱛᱮ ᱛᱤᱸᱜᱩ ᱟᱠᱟᱱᱟᱭ᱾ ᱵᱟᱦᱟ ᱢᱟᱹᱭᱟᱜ ᱱᱩᱱᱟᱹᱜ ᱢᱚᱡᱽ ᱢᱩᱴᱷᱟᱹᱱ ᱫᱚ ᱢᱟᱞᱤᱱ ᱛᱤᱥ ᱦᱚᱸ ᱵᱟᱭ ᱧᱮᱞ ᱟᱠᱟᱫᱟᱭ᱾ ᱦᱟᱯᱟᱲᱩᱵ ᱟᱛᱮ ᱫᱚᱢᱮ ᱠᱤᱱ ᱨᱟᱜ ᱮᱱᱟ᱾ ᱦᱟᱯᱟᱲᱩᱵ ᱠᱟᱛᱮ ᱜᱮ ᱛᱟᱞᱟ ᱠᱩᱞᱦᱤ ᱡᱚᱡᱚ ᱵᱩᱴᱟᱹ ᱟᱠᱷᱲᱟ ᱠᱤᱱ ᱪᱟᱞᱟᱣ ᱮᱱᱟ᱾ ᱡᱚᱡᱚ ᱫᱟᱨᱮ ᱠᱤᱱ ᱜᱚᱰ ᱟᱫᱟ᱾ ᱵᱟᱹᱭ ᱵᱟᱹᱭ ᱛᱮ ᱡᱷᱟᱫᱽᱜᱩᱭ ᱟᱠᱟᱱ ᱡᱚᱡᱚ ᱫᱟᱨᱮ ᱨᱮᱱᱟᱜ ᱞᱟᱯᱷᱟᱝ ᱰᱟᱹᱨ ᱨᱮᱠᱤᱱ ᱥᱮᱴᱮᱨ ᱮᱱᱟ᱾ ᱵᱟᱦᱟ ᱢᱟᱹᱭᱟᱜ ᱱᱟᱣᱟᱱ ᱵᱟᱸᱫᱮ ᱥᱟᱹᱲᱤ ᱜᱮᱸᱫᱟᱜ ᱛᱮ ᱦᱚᱴᱚᱜ ᱨᱮ ᱵᱮᱫᱷᱟᱣ ᱠᱟᱛᱮ ᱠᱤᱱ ᱡᱷᱤᱞᱣᱟᱹᱝ ᱮᱱᱟ᱾ ᱥᱟᱶᱛᱟ ᱵᱟᱧᱪᱟᱣ ᱞᱟᱹᱜᱤᱫ ᱫᱚᱥᱟᱨ ᱦᱤᱞᱳᱜ ᱥᱮᱛᱟᱜ ᱠᱷᱚᱱ ᱜᱮ ᱜᱟᱨᱩᱢ ᱜᱟᱨᱩᱢ ᱦᱚᱲ ᱠᱚ ᱦᱤᱡᱩᱜ ᱠᱚ ᱮᱛᱚᱦᱚᱵ ᱟᱠᱟᱫᱟ᱾ ᱪᱮᱫᱟᱜ ᱥᱮ ᱛᱮᱦᱮᱧ ᱫᱚ ᱢᱟᱱᱥᱤᱝ ᱦᱟᱲᱟᱢ 5 ᱞᱟᱠᱷ ᱴᱟᱠᱟ ᱮᱢᱚᱜ ᱦᱩᱭᱩᱜ ᱛᱟᱭᱟ, ᱵᱟᱝᱠᱷᱟᱱ ᱥᱟᱶᱛᱟ ᱨᱮᱱᱟᱜ ᱢᱟᱹᱱ ᱵᱟᱝ ᱛᱟᱦᱮᱱᱟ᱾ ᱮᱱᱮ ᱜᱮ ᱡᱚᱡᱚ ᱵᱩᱴᱟᱹ ᱨᱮ ᱦᱚᱲ ᱠᱚ ᱫᱩᱲᱩᱵ ᱜᱚᱫ ᱟᱠᱟᱱᱟ᱾ ᱡᱚᱡᱚ ᱫᱟᱨᱮ ᱨᱮᱱᱟᱜ ᱪᱚᱴ ᱞᱟᱯᱷᱟᱝ ᱨᱮ ᱰᱟᱹᱱ ᱠᱟᱹᱦᱩᱣᱟᱜ ᱨᱟᱜ ᱟᱸᱡᱚᱢ ᱮᱱᱟ᱾ ᱮᱱᱠᱷᱟᱱ ᱜᱮ ᱡᱷᱚᱛᱚᱢ ᱠᱚᱜᱮ ᱪᱚᱴ ᱥᱮᱫ ᱠᱚᱭᱚᱜ ᱠᱮᱫ ᱠᱷᱟᱱ ᱠᱚ, ᱢᱟᱞᱤᱱ ᱵᱟᱦᱟ ᱡᱚᱲ ᱛᱮᱠᱤᱱ ᱯᱟᱹᱥᱤ ᱟᱠᱟᱱᱟ, ᱧᱮᱞ ᱧᱟᱢ ᱠᱮᱫ ᱠᱤᱱᱟ ᱠᱚ᱾ ᱯᱟᱨᱜᱟᱱᱟ ᱵᱟᱵᱟ ᱫᱚ ᱢᱤᱫ ᱫᱷᱟᱣ ᱪᱮᱛᱟᱱ ᱥᱮᱫ ᱠᱚᱭᱚᱜ ᱠᱟᱛᱮ, ᱱᱤᱛ ᱜᱮ ᱦᱤᱡᱩᱜ ᱠᱟᱹᱱᱟᱹᱧ ᱢᱮᱱᱛᱮ ᱞᱟᱹᱭ ᱠᱟᱛᱮ ᱪᱮᱛᱟᱱ ᱠᱩᱞᱦᱤ ᱥᱮᱫ ᱟᱹᱴᱩ ᱯᱟᱹᱴᱩᱭ ᱛᱟᱲᱟᱢ ᱤᱫᱤ ᱠᱮᱫᱟᱭ᱾ ᱜᱚᱡ ᱦᱚᱲᱢᱚ ᱠᱚ ᱟᱬᱜᱚ ᱠᱮᱫᱟ᱾ ᱧᱮᱞ ᱟᱠᱚ, ᱢᱟᱞᱤᱱ ᱵᱟᱨᱭᱟ ᱛᱤ ᱨᱮᱜᱮ ᱪᱮᱫ ᱪᱚᱭ ᱪᱩᱯᱩᱫ ᱟᱠᱟᱫᱟᱭ᱾ ᱪᱩᱯᱩᱫ ᱠᱚ ᱞᱟᱲᱟ ᱠᱮᱫ ᱛᱟᱭᱟ᱾ ᱡᱚᱡᱚᱢ ᱛᱤ ᱨᱮᱠᱚ ᱧᱟᱢ ᱠᱮᱫᱟ ᱢᱚᱬᱮ ᱥᱤᱠᱟᱹ ᱠᱟᱹᱣᱰᱤ ᱟᱨ ᱞᱮᱸᱜᱟ ᱛᱤ ᱨᱮᱫᱚ ᱢᱤᱫᱴᱟᱝ ᱪᱤᱴᱷᱤ᱾ ᱡᱟᱣᱨᱟ ᱟᱠᱟᱱ ᱦᱚᱲ ᱪᱤᱴᱷᱤ ᱠᱚ ᱧᱮᱞ ᱮᱫᱟ᱾ ᱫᱤᱥᱚᱢ ᱨᱮᱱ ᱢᱟᱹᱡᱷᱤ ᱯᱟᱨᱜᱟᱱᱟ ᱟᱨ ᱥᱟᱶᱛᱟ ᱞᱟᱹᱣᱲᱤᱭᱟᱹ ᱠᱚ, ᱟᱯᱮ ᱴᱷᱮᱱ ᱟᱹᱞᱤᱧᱟᱜ ᱱᱮᱦᱚᱨ, ᱦᱟᱯᱲᱟᱢ ᱠᱚᱣᱟᱜ ᱛᱮᱭᱟᱨ ᱥᱚᱱᱚᱛ ᱥᱟᱶᱛᱟ ᱛᱮᱦᱮᱧ ᱥᱟᱶᱛᱟ ᱢᱟᱱᱣᱟ ᱠᱚᱠᱚ ᱞᱮᱵᱮᱫ ᱞᱟᱸᱫᱩᱲ ᱮᱫᱟ᱾ ᱡᱟᱦᱟᱸ ᱥᱟᱶᱛᱟ ᱨᱮ ᱢᱟᱱᱟᱣ ᱵᱟᱛᱟᱣ, ᱵᱚᱛᱚᱨ ᱞᱟᱡᱟᱣ, ᱵᱩᱫ ᱟᱹᱠᱤᱞ ᱵᱟᱝ ᱛᱟᱦᱮᱱᱟ, ᱚᱱᱟ ᱥᱟᱶᱛᱟ ᱫᱚ ᱱᱤᱯᱩᱡᱚᱜ ᱰᱟᱦᱟᱨ ᱛᱮ ᱢᱚᱦᱰᱟᱜ ᱜᱮᱭᱟ᱾ ᱵᱟᱯᱫᱷᱚᱱ ᱠᱚ, ᱩᱭᱦᱟᱹᱨ ᱯᱮ, ᱠᱟᱹᱭ ᱫᱚ ᱚᱠᱚᱭᱟᱜ? ᱠᱟᱹᱭ ᱫᱚ ᱚᱠᱚᱭᱟᱜ? ᱜᱟᱭᱟᱱ ᱜᱟᱞᱟᱝ ᱠᱟᱹᱦᱱᱤ ᱠᱟᱹᱭ ᱫᱚ ᱚᱠᱚᱭᱟᱜ ᱯᱮ ᱟᱸᱡᱚᱢ ᱠᱮᱫ ᱛᱟᱵᱚᱱᱟ᱾ ᱠᱟᱹᱦᱱᱤ ᱫᱚᱭ ᱞᱟᱹᱭ ᱠᱮᱫᱟ ᱠᱷᱮᱨᱣᱟᱞ ᱥᱚᱨᱮᱱ᱾ ᱱᱤᱛᱚᱜ ᱫᱚ ᱞᱟᱹᱭ ᱦᱩᱭ ᱞᱮᱱ ᱜᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱯᱚᱭᱨᱟᱱᱤ ᱥᱳᱢᱵᱟᱨᱤ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱤᱛᱤ ᱢᱩᱨᱢᱩ ᱟᱨ ᱥᱟᱶᱛᱮᱱ ᱠᱚᱣᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱵᱤᱥᱥᱟᱭᱚᱱ ᱟᱨ ᱦᱚᱲ ᱦᱚᱯᱚᱱᱟᱜ ᱟᱛᱳ ᱨᱮᱭᱟᱜ ᱥᱟᱥᱚᱱ ᱛᱟᱹᱨᱤ᱾ ᱱᱚᱣᱟ ᱥᱟᱛᱟᱢ ᱵᱟᱵᱚᱛ ᱯᱨᱚᱯᱷᱮᱥᱚᱨ ᱥᱨᱤᱯᱚᱛᱤ ᱴᱩᱰᱩ ᱥᱟᱶ ᱠᱩᱠᱞᱤ ᱨᱚᱯᱚᱲ᱾ ᱠᱩᱠᱞᱤ ᱨᱮᱫᱚᱭ ᱛᱟᱦᱮᱱᱟ ᱯᱚᱨᱤᱢᱚᱞ ᱦᱮᱢᱵᱨᱚᱢ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧ ᱟᱠᱷᱲᱟ ᱨᱮᱭᱟᱜ ᱢᱩᱪᱟᱹᱫ ᱨᱮᱫᱚ ᱞᱚᱠᱠᱷᱤᱨᱟᱢ ᱢᱩᱨᱢᱩᱣᱟᱜ ᱫᱚᱝ ᱥᱮᱨᱮᱧ ᱵᱚᱱ ᱟᱸᱡᱚᱢ ᱛᱚᱨᱟ ᱞᱮᱜᱮ᱾ ᱪᱟᱸᱫᱚ ᱥᱩᱨᱩᱡᱽ ᱢᱩᱱᱤ ᱠᱩᱱᱟᱹᱢᱤ ᱮᱱ ᱢᱟᱥᱮ ᱦᱟᱱᱮ ᱥᱩᱨᱩᱡᱽᱢᱩᱱᱤ ᱥᱮᱴᱮᱨ ᱟᱠᱟᱱ ᱢᱟᱥᱮ᱾ ᱦᱟᱱᱮ ᱥᱩᱨᱩᱡᱽᱢᱩᱱᱤ ᱥᱮᱴᱮᱨ ᱟᱠᱟᱱ᱾ ᱛᱮᱦᱮᱧ ᱥᱤᱸᱜᱟᱹᱲ ᱫᱚᱞᱮ ᱥᱩᱱᱩᱢ ᱥᱟᱥᱟᱝ ᱟᱹᱵᱤᱱᱟ, ᱜᱟᱯᱟ ᱥᱤᱸᱜᱟᱹᱲ ᱫᱚᱞᱮ ᱵᱤᱫᱟᱹᱭ ᱵᱤᱱᱟ ᱢᱟᱥᱮ᱾ ᱜᱟᱯᱟ ᱥᱤᱸᱜᱟᱹᱲ ᱫᱚᱞᱮ ᱵᱤᱫᱟᱹᱭ ᱵᱤᱱᱟ᱾ ᱪᱟᱸᱫᱚ ᱥᱩᱨᱩᱡᱽᱢᱩᱱᱤ ᱠᱩᱱᱟᱹᱢᱤᱭᱮᱱ ᱢᱟᱥᱮ᱾ ᱦᱟᱱᱮ ᱥᱩᱨᱩᱡᱽᱢᱩᱱᱤ ᱥᱮᱴᱮᱨ ᱟᱠᱟᱱ ᱢᱟᱥᱮ᱾ ᱦᱟᱱᱮ ᱥᱩᱨᱩᱡᱽᱢᱩᱱᱤ ᱥᱮᱴᱮᱨ ᱟᱠᱟᱱ᱾ ᱥᱟᱥᱟᱝ ᱟᱹᱵᱤᱱᱟ ᱜᱟᱯᱟ ᱥᱤᱸᱜᱟᱹᱲ ᱫᱚᱞᱮ ᱵᱤᱫᱟᱹᱭ ᱵᱤᱱᱟ ᱢᱟᱥᱮ, ᱜᱟᱯᱟ ᱥᱤᱸᱜᱟᱹᱲ ᱫᱚᱞᱮ ᱵᱤᱫᱟᱹᱭ ᱵᱤᱱᱟ᱾ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱞᱚᱠᱠᱷᱤᱨᱟᱢ ᱢᱩᱨᱢᱩ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾